ᱱᱚᱰᱮ ᱠᱚ ᱵᱮᱱᱟᱣ ᱟᱠᱟᱫ ᱥᱤᱫᱩ ᱠᱟᱹᱱᱩᱣᱟᱜ ᱢᱩᱨᱛᱤ, ᱡᱟᱦᱟᱸ ᱯᱮ ᱧᱮᱞ ᱫᱟᱲᱮᱭᱟᱜᱼᱟ᱾ ᱟᱨ ᱱᱚᱣᱟ ᱱᱤᱛᱚᱜ ᱫᱚ ᱮᱱᱴᱨᱤ ᱪᱩᱠᱟᱹᱣ ᱠᱟᱜᱼᱟ ᱥᱚᱨᱱ ᱡᱚᱭᱚᱱᱛᱤ ᱯᱟᱨᱠ, ᱟᱨ ᱱᱚᱣᱟ ᱫᱚ ᱢᱮᱱᱟᱜᱼᱟ ᱡᱟᱥᱴ ᱚᱱᱟ ᱡᱷᱤᱞ ᱠᱷᱚᱱ ᱚᱯᱳᱡᱤᱴ ᱥᱟᱭᱤᱰ ᱨᱮ᱾ ᱛᱚ ᱫᱮᱞᱟ ᱞᱟᱦᱟ ᱥᱮᱫ ᱵᱚᱱ ᱪᱟᱞᱟᱜᱼᱟ ᱟᱨ ᱢᱤᱢᱤᱫ ᱪᱤᱡᱽ ᱱᱚᱰᱮᱱᱟᱜ ᱵᱚᱱ ᱵᱟᱲᱟᱭᱟ ᱠᱤ ᱪᱮᱫ ᱞᱮᱠᱟ ᱱᱚᱣᱟ ᱯᱟᱨᱠ ᱢᱮᱱᱟᱜᱼᱟ᱾ ᱡᱮᱥᱮ ᱡᱮᱥᱮ ᱱᱚᱰᱮ ᱠᱷᱚᱱ ᱞᱟᱦᱟ ᱵᱚᱱ ᱪᱟᱞᱟᱜᱼᱟ ᱟᱨ ᱮᱠ ᱥᱮ ᱜᱟᱨᱰᱮᱱ ᱢᱮᱱᱟᱜᱼᱟ᱾ ᱛᱚ ᱫᱮᱞᱟ ᱞᱟᱦᱟ ᱥᱮᱫ ᱵᱚᱱ ᱧᱮᱞᱟ ᱯᱩᱨᱟᱹ᱾ ᱱᱚᱰᱮ ᱜᱮ ᱮᱱᱴᱨᱤ ᱤᱧᱟᱹᱜ ᱦᱩᱭ ᱪᱩᱠᱟᱹᱣ ᱠᱟᱱᱟ᱾ ᱮᱠ ᱥᱮ ᱮᱠ, ᱢᱚᱛᱞᱚᱵ ᱞᱟᱦᱟ ᱡᱟᱢᱟᱱᱟ ᱨᱤᱱᱤᱡ ᱱᱚᱰᱮ ᱠᱚ ᱵᱮᱱᱟᱣ ᱟᱠᱟᱫ ᱠᱚᱣᱟ, ᱡᱟᱦᱟᱸ ᱫᱚ ᱯᱷᱨᱤᱰᱚᱢ ᱯᱷᱟᱭᱴᱟᱨ ᱣᱟᱜᱮᱨᱟ ᱢᱮᱱᱟᱜ ᱠᱚᱣᱟ, ᱭᱟ ᱛᱚ ᱟᱵᱚᱣᱟᱜ ᱡᱷᱟᱲᱠᱷᱚᱸᱰ ᱫᱤᱥᱚᱢ ᱨᱮᱱ ᱡᱟᱦᱟᱸᱭ ᱢᱮᱱᱟᱜ ᱠᱚᱣᱟ, ᱡᱷᱟᱲᱠᱷᱚᱸᱰ ᱟᱞᱟᱜᱽ ᱭᱟ ᱛᱚ ᱵᱚᱦᱩᱛ ᱠᱩᱪ ᱩᱱᱠᱩ ᱱᱚᱰᱮ ᱢᱮᱱᱟᱜ ᱠᱚᱣᱟ, ᱥᱟᱛ ᱨᱮᱯᱮ ᱧᱮᱞ ᱫᱟᱲᱮᱭᱟᱠᱚᱣᱟ᱾ ᱞᱟᱦᱟ ᱥᱮᱫ ᱵᱚᱱ ᱪᱟᱞᱟᱜᱼᱟ ᱠᱚᱱᱴᱤᱱᱤᱭᱩ ᱟᱨ ᱡᱚᱛᱚᱣᱟᱜ ᱪᱮᱫ᱾ ᱛᱚ ᱡᱮᱥᱮ ᱡᱮᱥᱮ ᱱᱚᱰᱮ ᱞᱟᱦᱟ ᱥᱮᱫ ᱤᱧ ᱵᱟᱲᱦᱟᱣ ᱪᱟᱞᱟᱜ ᱠᱟᱱᱟ, ᱛᱚ ᱱᱚᱛᱮᱱᱟᱜ ᱯᱩᱨᱟᱹ ᱵᱷᱤᱭᱩᱡᱽ ᱤᱧ ᱩᱫᱩᱜ ᱯᱮᱭᱟ᱾ ᱟᱨ ᱯᱚᱛᱟ ᱵᱟᱹᱱᱩᱜᱼᱟ ᱭᱟᱨ, ᱵᱚᱦᱩᱛ ᱪᱷᱳᱴᱟ ᱵᱩᱡᱷᱟᱹᱜ ᱠᱟᱱᱟ ᱯᱟᱨᱠ᱾ ᱞᱟᱦᱟ ᱥᱮᱫ ᱪᱟᱞᱟᱣ ᱠᱟᱛᱮ ᱜᱮ, ᱵᱟᱲᱟᱭ ᱠᱟᱛᱮ ᱜᱮ ᱯᱟᱛᱟ ᱪᱟᱞᱟᱜᱼᱟ ᱦᱟᱸᱜ ᱠᱤ ᱪᱮᱫ ᱞᱮᱠᱟ ᱢᱮᱱᱟᱜᱼᱟ ᱟᱨ ᱵᱟᱹᱱᱩᱜᱼᱟ᱾ ᱯᱮ ᱢᱮᱱᱟ ᱨᱤᱭᱮᱞ ᱠᱟᱱᱟ ᱠᱤᱱ, ᱵᱟᱝ ᱠᱟᱱᱟ ᱠᱤᱱ, ᱵᱟᱴ ᱨᱤᱭᱮᱞ ᱞᱮᱠᱟ ᱯᱤᱸᱡᱽᱲᱟ ᱨᱮᱠᱚ ᱵᱚᱱᱫ ᱟᱠᱟᱫ ᱠᱤᱱᱟ᱾ ᱟᱨ ᱵᱷᱤ ᱵᱚᱦᱩᱛ ᱠᱩᱪ ᱢᱮᱱᱟᱜᱼᱟ ᱱᱚᱰᱮ, ᱧᱮᱞ ᱫᱟᱲᱮᱭᱟᱜ ᱯᱮ᱾ ᱢᱤᱫᱴᱮᱱ ᱵᱟᱲᱟ ᱥᱟ ᱡᱤᱨᱟᱯ ᱠᱚ ᱵᱮᱱᱟᱣ ᱟᱠᱟᱫᱮᱭᱟ, ᱡᱚ ᱠᱤ ᱜᱤᱫᱽᱨᱟᱹ ᱠᱚ ᱟᱜᱟᱨ ᱱᱚᱣᱟ ᱯᱟᱨᱠ ᱨᱮᱠᱚ ᱦᱮᱡ ᱞᱮᱱᱠᱷᱟᱱ ᱠᱟᱯᱷᱤ ᱡᱟᱫᱟ ᱮᱴᱨᱟᱠᱴᱤᱵᱷ ᱠᱚ ᱧᱮᱞᱮᱭᱟ᱾ ᱯᱟᱨ ᱤᱧ ᱛᱷᱚᱲᱟ ᱢᱤᱫᱴᱮᱡ ᱯᱷᱨᱤᱰᱚᱢ ᱯᱷᱟᱭᱴᱟᱨ ᱠᱟᱱᱟ, ᱚᱠᱚᱭᱴᱟᱜ ᱠᱟᱱᱟᱭ? ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ ᱠᱤ ᱟᱵᱚᱨᱮᱱ ᱵᱷᱟᱨᱚᱛ ᱫᱤᱥᱚᱢ ᱨᱮᱱ ᱯᱷᱨᱤᱰᱚᱢ ᱯᱷᱟᱭᱴᱟᱨ ᱠᱟᱱᱟᱭ ᱥᱮ ᱡᱷᱟᱲᱠᱷᱚᱸᱰ ᱠᱷᱚᱱ ᱢᱮᱱᱟᱭᱟ ᱥᱮ ᱚᱠᱟ ᱠᱷᱚᱱ ᱢᱮᱱᱟᱭᱟ, ᱭᱟ ᱱᱩᱭᱟᱜ ᱧᱩᱛᱩᱢ ᱪᱮᱫ ᱠᱟᱱᱟ? ᱧᱩᱛᱩᱢ ᱥᱟᱹᱦᱤᱛ ᱯᱮ ᱠᱚᱢᱮᱱᱴ ᱨᱮᱯᱮ ᱡᱟᱹᱨᱩᱲ ᱯᱮ ᱞᱟᱹᱭᱟ ᱟᱨ ᱥᱟᱛ ᱨᱮ ᱦᱟᱹᱱᱤᱭᱟᱜ ᱦᱚᱸᱯᱮ ᱞᱟᱹᱭ ᱛᱟᱵᱚᱱᱟ, ᱴᱷᱤᱠ ᱜᱮᱭᱟ? ᱦᱟᱢᱯᱤ ᱴᱨᱮᱱ, ᱡᱟᱦᱟᱸ ᱫᱚ ᱜᱤᱫᱽᱨᱟᱹ ᱠᱚ ᱵᱚᱦᱩᱛ ᱡᱟᱫᱟ ᱠᱚ ᱠᱩᱥᱤᱭᱟᱜ ᱛᱟᱦᱮᱱᱟ᱾ ᱟᱨ ᱱᱤᱛᱚᱜ ᱱᱚᱰᱮ ᱢᱮᱱᱟᱜᱼᱟ ᱠᱤ ᱴᱨᱮᱱ ᱫᱚ ᱪᱟᱹᱞᱩ ᱜᱮᱭᱟ, ᱞᱮᱠᱤᱱ ᱠᱟᱣᱩᱱᱴᱟᱨ ᱯᱷᱤᱞᱦᱟᱞ ᱵᱚᱱᱫ ᱢᱮᱱᱟᱜᱼᱟ ᱟᱨ 25 ᱨᱩᱯᱤᱭᱟ ᱴᱤᱠᱤᱴ ᱨᱮᱭᱟᱜ ᱫᱟᱢ ᱢᱮᱱᱟᱜᱼᱟ᱾ ᱡᱷᱩᱞᱟ ᱣᱟᱜᱮᱨᱟ ᱦᱚᱸ ᱢᱮᱱᱟᱜ ᱜᱮᱭᱟ᱾ ᱟᱨ ᱱᱤᱛᱚᱜ ᱯᱷᱤᱞᱦᱟᱞ ᱱᱚᱣᱟ ᱪᱟᱹᱞᱩ ᱜᱮᱭᱟ, ᱞᱮᱠᱤᱱ ᱠᱟᱨᱮᱱᱴ ᱴᱟᱭᱤᱢ ᱨᱮ ᱩᱱᱟᱹᱜ ᱡᱟᱫᱟ ᱵᱷᱤᱲ ᱵᱟᱹᱱᱩᱜ ᱛᱮ ᱥᱟᱭᱟᱫ ᱱᱚᱰᱮ ᱩᱱᱟᱹᱜ ᱡᱟᱫᱟ, ᱢᱚᱛᱞᱚᱵ, ᱱᱚᱣᱟ ᱠᱚ ᱱᱤᱛᱚᱜ ᱵᱟᱠᱚ ᱚᱯᱟᱨᱮᱴ ᱠᱟᱫᱟ᱾ ᱜᱟᱭᱤᱡᱽ, ᱱᱚᱛᱮ ᱫᱚ ᱤᱧ ᱞᱟᱹᱜᱤᱫ ᱫᱚ ᱨᱮᱰ ᱡᱳᱱ ᱠᱟᱱᱟ᱾ ᱨᱮᱰ ᱡᱳᱱ ᱢᱚᱛᱞᱚᱵ ᱯᱮ ᱵᱩᱡᱷᱟᱹᱣ ᱫᱟᱲᱮᱭᱟᱜᱼᱟ᱾ ᱛᱚ ᱚᱱᱛᱮ ᱫᱚ ᱥᱟᱭᱟᱫ ᱤᱧ ᱵᱟᱹᱧ ᱪᱟᱞᱟᱣ ᱞᱮᱱᱠᱷᱟᱱ ᱜᱮ ᱡᱟᱫᱟ ᱵᱮᱥ ᱛᱟᱦᱮᱱᱟ, ᱪᱮᱫᱟᱜ ᱥᱮ ᱚᱱᱛᱮ ᱪᱟᱞᱟᱜ ᱨᱮᱱᱟᱜ ᱠᱳᱭ ᱤᱱᱴᱟᱨᱮᱥᱴ ᱵᱟᱹᱱᱩᱜ ᱛᱤᱧᱟᱹ᱾ ᱟᱨ ᱥᱟᱭᱟᱫ ᱤᱧ ᱞᱮᱠᱟ ᱥᱟᱱᱛ ᱯᱞᱮᱥ ᱨᱮᱱᱟᱜ ᱦᱟᱨ ᱦᱚᱲᱟᱜ ᱛᱟᱞᱟᱥ ᱛᱟᱦᱮᱱ ᱠᱟᱱᱟ, ᱞᱮᱠᱤᱱ ᱱᱤᱛᱚᱜ ᱤᱧ ᱟᱠᱮᱞᱟ ᱜᱮᱛᱮ ᱱᱚᱣᱟ ᱨᱮᱱᱟᱜ ᱯᱷᱟᱭᱫᱟ ᱵᱟᱹᱧ ᱩᱴᱷᱟᱹᱣ ᱫᱟᱲᱮᱭᱟᱜ ᱠᱟᱱᱟ᱾ ᱪᱷᱳᱴᱟ ᱢᱳᱴᱟ ᱨᱮᱥᱴᱩᱨᱮᱱᱴ, ᱟᱜᱟᱨ ᱟᱯᱮ ᱱᱚᱣᱟ ᱯᱟᱨᱠ ᱨᱮᱯᱮ ᱵᱚᱞᱚ ᱟᱠᱟᱱ ᱜᱮᱭᱟ ᱛᱚ ᱱᱚᱰᱮ ᱡᱟᱹᱨᱩᱲ ᱯᱮ ᱱᱟᱥᱛᱟᱜ ᱛᱟᱵᱚᱱᱟ, ᱡᱚᱢ ᱛᱟᱵᱚᱱᱟ ᱯᱮ, ᱩᱥᱠᱮ ᱵᱟᱫ ᱜᱮ ᱵᱟᱦᱟᱨ ᱯᱮ ᱪᱟᱞᱟᱜᱼᱟ᱾ ᱧᱮᱞ ᱫᱟᱲᱮᱭᱟᱜ ᱯᱮ ᱠᱩᱪ ᱱᱚᱣᱟ ᱴᱟᱭᱤᱯ ᱛᱮ ᱢᱮᱱᱟᱜᱼᱟ᱾ ᱧᱮᱞ ᱮᱫᱟ ᱨᱮᱰ ᱡᱳᱱ ᱥᱮᱫ ᱪᱟᱞᱟᱜ ᱫᱚ ᱵᱟᱝ ᱪᱷᱤ, ᱞᱮᱠᱤᱱ ᱪᱤᱠᱟᱹᱭᱟᱢ, ᱠᱟᱵᱷᱤ ᱠᱟᱵᱷᱟᱨ ᱪᱟᱞᱟᱣ ᱦᱩᱭᱩᱜ ᱠᱟᱱᱟ᱾ ᱟᱨ ᱱᱚᱰᱮ ᱠᱚ ᱵᱮᱱᱟᱣ ᱟᱠᱟᱫ ᱥᱤᱫᱩ ᱠᱟᱹᱱᱩᱣᱟᱜ ᱢᱩᱨᱛᱤ, ᱡᱟᱦᱟᱸ ᱯᱮ ᱧᱮᱞ ᱫᱟᱲᱮᱭᱟᱜᱼᱟ᱾ ᱟᱨ ᱱᱚᱣᱟ ᱡᱤᱧ ᱩᱫᱩᱜ ᱮᱫᱟ, ᱱᱚᱣᱟ ᱥᱴᱮᱪᱩ ᱫᱚ ᱠᱟᱱᱟ ᱥᱚᱨᱱ ᱡᱚᱭᱚᱱᱛᱤ ᱯᱟᱨᱠ ᱨᱮᱱᱟᱜ ᱠᱟᱱᱟ, ᱡᱟᱦᱟᱸ ᱫᱚ ᱡᱟᱥᱴ ᱡᱷᱤᱞ ᱢᱮᱱᱟᱜᱼᱟ ᱦᱟᱡᱟᱨᱤᱵᱟᱜᱽ ᱨᱮ, ᱚᱱᱟ ᱠᱷᱚᱱ ᱚᱯᱳᱡᱤᱴ ᱥᱟᱭᱤᱰ ᱢᱮᱱᱟᱜᱼᱟ᱾ ᱧᱮᱞ ᱫᱟᱲᱮᱭᱟᱜ ᱯᱮ ᱦᱚᱸᱜᱼᱚᱭ ᱱᱚᱝᱠᱟ᱾ ᱟᱨᱦᱚᱸ ᱟᱭᱢᱟ ᱜᱟᱱ ᱢᱩᱨᱛᱤ ᱠᱚ ᱵᱮᱱᱟᱣ ᱟᱠᱟᱫ ᱠᱚᱣᱟ ᱱᱟᱛᱮ᱾ ᱯᱷᱤᱨ ᱱᱟᱛᱮ ᱦᱚᱸ ᱦᱩᱭᱱᱟ, ᱟᱨ ᱯᱷᱤᱨ ᱱᱟᱛᱮ᱾ ᱛᱚ ᱥᱟᱱᱟᱢ ᱨᱮᱱᱟᱜ ᱢᱤᱢᱤᱫ ᱜᱚᱴᱮᱡ ᱠᱟᱛᱮ ᱥᱤᱱᱮᱢᱮᱴᱤᱠ ᱞᱩᱠ ᱤᱧ ᱩᱫᱩᱜ ᱟᱵᱚᱱ ᱠᱟᱱᱟ, ᱥᱤᱱᱮᱢᱮᱴᱤᱠ ᱥᱚᱴᱥ ᱤᱧ ᱩᱫᱩᱜ ᱟᱵᱚᱱᱟ᱾ ᱛᱚ ᱧᱮᱞ ᱛᱟᱵᱚᱱ ᱯᱮ ᱱᱚᱣᱟ ᱵᱷᱤᱰᱤᱭᱳ ᱨᱮ᱾ ᱱᱩᱭ ᱢᱟᱯᱮ ᱵᱟᱲᱟᱭ ᱜᱮᱭᱟ᱾ ᱚᱠᱚᱭ ᱠᱟᱱᱟᱭ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ᱾ ᱜᱟᱭᱤᱡ, ᱠᱟᱵᱷᱤ ᱯᱟᱨᱠ ᱯᱮ ᱦᱤᱡᱩᱜᱼᱟ ᱟᱨ ᱱᱚᱰᱮ ᱠᱩᱪ ᱚᱱᱠᱟ ᱟᱱᱠᱚᱢᱯᱷᱚᱨᱴᱮᱵᱚᱞ ᱥᱤᱱ ᱵᱟᱯᱮ ᱧᱮᱞᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱜᱮ ᱛᱟᱦᱮᱸ ᱞᱮᱱᱟ ᱥᱚᱨᱱ ᱡᱚᱭᱚᱱᱛᱤ ᱯᱟᱨᱠ᱾ ᱟᱨ ᱵᱟᱭ ᱵᱟᱭ ᱥᱚᱨᱱ ᱡᱚᱭᱚᱱᱛᱤ ᱯᱟᱨᱠ, ᱫᱚᱵᱟᱨᱟᱧ ᱦᱤᱡᱩᱜᱼᱟ ᱟᱨᱦᱚᱸ ᱢᱤᱫ ᱫᱷᱟᱣ ᱟᱨ ᱢᱤᱫᱴᱮᱡ ᱯᱟᱨᱠ, ᱡᱟᱦᱟᱸ ᱫᱚ ᱱᱚᱝᱠᱟᱱᱟᱜ ᱜᱮ ᱤᱱᱴᱟᱨᱮᱥᱴᱤᱝ ᱵᱞᱚᱜ ᱞᱮᱠᱟᱛᱮ᱾